ᱜᱟᱛᱮ ᱠᱚ, ᱛᱮᱦᱮᱧ ᱫᱚ ᱟᱹᱰᱤ ᱨᱟᱹᱥᱠᱟᱹ ᱞᱤᱧ ᱟᱹᱭᱠᱟᱹᱣ ᱮᱫᱟ᱾ ᱟᱨ ᱡᱟᱦᱟᱸ ᱫᱚ ᱚᱱᱟ ᱫᱤᱱ ᱛᱤᱭᱟᱹᱜ ᱮᱱᱟ, ᱠᱤᱪᱷᱩ ᱫᱤᱱ ᱞᱟᱦᱟᱨᱮ ᱢᱤᱫᱴᱮᱡ ᱵᱷᱤᱰᱤᱭᱳᱧ ᱟᱲᱟᱜ ᱞᱮᱫᱟ ᱟᱨ ᱚᱱᱟ ᱨᱮᱱᱟᱜ ᱯᱨᱟᱭᱤᱡᱽ ᱦᱚᱸᱧ ᱫᱚᱦᱚ ᱞᱮᱫᱟ᱾ ᱛᱚ ᱚᱱᱟ ᱫᱚ ᱤᱧ ᱮᱥᱠᱟᱨ ᱜᱤᱧ ᱛᱟᱦᱮᱸ ᱠᱟᱱᱟ, ᱱᱩᱭᱴᱟᱜ ᱵᱟᱹᱵᱩ ᱠᱚᱲᱟ ᱫᱚ ᱵᱟᱹᱧ ᱟᱹᱜᱩ ᱠᱟᱫᱮ ᱛᱟᱦᱮᱸᱜᱼᱟ᱾ ᱛᱚ ᱱᱩᱭ ᱦᱚᱸ ᱟᱹᱜᱩ ᱠᱮᱫᱮᱭᱟ ᱟᱨ ᱟᱹᱰᱤ ᱢᱚᱡᱽ ᱜᱮ᱾ ᱟᱨ ᱱᱚᱣᱟ HM Soren YouTube channel ᱨᱮ ᱟᱭᱟᱜ ᱠᱩᱠᱞᱤ ᱮᱢ ᱞᱟᱹᱜᱤᱫ᱾ ᱛᱚ ᱟᱯᱮ ᱵᱟᱯᱮ ᱞᱟᱹᱭ ᱫᱟᱲᱮ ᱟᱠᱟᱫ ᱠᱷᱟᱡ ᱥᱮ ᱵᱟᱯᱮ ᱠᱚᱢᱮᱱᱴ ᱞᱮᱫᱟ, ᱴᱷᱤᱠ ᱜᱮᱭᱟ᱾ ᱚᱱᱟ ᱡᱟᱦᱟᱸ ᱫᱚ ᱦᱩᱭ ᱛᱟᱦᱮᱸ ᱠᱟᱱᱟ 30 ᱛᱟᱹᱨᱤᱠᱷ, ᱢᱟᱦᱟᱸᱫᱮᱨ ᱦᱤᱞᱳᱜ ᱛᱟᱦᱮᱸ ᱠᱟᱱᱟ 30 ᱛᱟᱹᱨᱤᱠᱷ ᱫᱚ, ᱢᱮᱱᱠᱷᱟᱡ ᱛᱮᱦᱮᱧ 1 ᱛᱟᱹᱨᱤᱠᱷ ᱞᱤᱧ, 1 ᱱᱚᱵᱷᱮᱢᱵᱚᱨ ᱞᱤᱧ ᱵᱮᱱᱟᱣ ᱮᱫᱟ᱾ ᱛᱚ ᱜᱟᱛᱮ ᱠᱚ, ᱪᱚᱞᱚ ᱵᱚᱱ ᱵᱷᱤᱰᱤᱭᱳ ᱵᱚᱱ ᱥᱴᱟᱨᱴ ᱠᱟᱜ ᱜᱮ᱾ ᱜᱟᱛᱮ ᱠᱚ, ᱯᱟᱹᱦᱤᱞ ᱱᱚᱢᱵᱚᱨ ᱠᱩᱠᱞᱤ ᱨᱮᱱᱟᱜ ᱛᱮᱞᱟ ᱫᱚ ᱦᱩᱭᱩᱜ ᱠᱟᱱ ᱛᱟᱵᱚᱱᱟ, ᱛᱩᱢᱫᱟᱜ ᱢᱤᱫ ᱱᱟᱠᱷᱟ ᱪᱮᱫᱟᱜ ᱦᱮᱸᱫᱮ ᱛᱟᱦᱮᱱ ᱠᱟᱱᱟ? ᱛᱚ ᱧᱮᱞ ᱠᱟᱜ ᱜᱮᱭᱟᱵᱚᱱ ᱛᱩᱢᱫᱟᱜ ᱪᱮᱫ ᱢᱤᱫ ᱱᱟᱠᱷᱟ ᱦᱮᱸᱫᱮ ᱛᱟᱦᱮᱱᱟ᱾ ᱛᱚ ᱚᱱᱟ ᱨᱮᱱᱟᱜ ᱪᱮᱫᱟᱜ ᱦᱮᱸᱫᱮ ᱛᱟᱦᱮᱱᱟ, ᱵᱟᱲᱟᱭ ᱜᱮᱭᱟᱵᱚᱱ, ᱥᱟᱱᱛᱟᱲ ᱥᱚᱢᱟᱡᱽ ᱨᱮᱱᱟᱜ ᱠᱩᱠᱞᱤ ᱢᱮᱱᱟᱜ ᱠᱟᱜ ᱜᱮᱭᱟ᱾ ᱛᱚ ᱚᱱᱟ ᱠᱩᱠᱞᱤ ᱜᱮ, ᱚᱱᱟ ᱠᱩᱠᱞᱤ ᱨᱮᱱᱟᱜ ᱛᱮᱞᱟ ᱱᱩᱭ ᱜᱮ ᱮᱢ ᱛᱟᱵᱚᱱᱟᱭ, ᱱᱩᱭ ᱵᱟᱹᱵᱩ ᱠᱚᱲᱟ ᱜᱮ᱾ ᱤᱧ ᱜᱮ ᱨᱟᱡᱮᱱᱫᱨᱚ ᱴᱩᱰᱩ᱾ ᱱᱤᱛᱚᱜ ᱤᱧ ᱱᱚᱣᱟ ᱛᱩᱢᱫᱟᱜ ᱨᱮᱭᱟᱜ ᱠᱩᱠᱞᱤ ᱨᱮᱭᱟᱜ ᱤᱧ ᱞᱟᱹᱭ ᱟᱸᱡᱚᱢ ᱵᱚᱱ ᱛᱟᱵᱚᱱᱟ᱾ ᱪᱮᱫᱟᱜ ᱦᱮᱸᱫᱮᱣᱟ? ᱪᱮᱫᱟᱜ ᱦᱮᱸᱫᱮᱭᱟ ᱢᱮᱱᱛᱮ᱾ ᱟᱨ ᱟᱹᱜᱤᱞ ᱦᱟᱯᱲᱟᱢ ᱠᱚ ᱞᱟᱹᱭ ᱟᱹᱜᱩ ᱟᱠᱟᱫ ᱞᱮᱠᱟᱜᱤᱧ ᱞᱟᱹᱭᱟ ᱤᱧᱦᱚᱸ᱾ ᱟᱨ ᱩᱱᱠᱤᱱ ᱵᱟᱨᱭᱟ ᱴᱩᱰᱩ ᱠᱚᱲᱟ ᱠᱤᱱ ᱛᱟᱦᱮᱸ ᱠᱟᱱᱟ᱾ ᱟᱨ ᱟᱹᱰᱤ ᱫᱤᱱ ᱫᱚ ᱨᱮᱸᱜᱮᱡ ᱜᱮ ᱛᱟᱦᱮᱸ ᱠᱟᱱ, ᱨᱮᱸᱜᱮᱡ ᱜᱮᱵᱚᱱ ᱛᱟᱦᱮᱸ ᱠᱟᱱᱛᱮ᱾ ᱟᱫᱚ ᱩᱱᱠᱤᱱ ᱫᱚ ᱠᱩᱭᱞᱟᱹ ᱡᱮᱨᱮᱫ ᱠᱤᱱ ᱪᱟᱞᱟᱜ ᱠᱟᱱ ᱛᱟᱦᱮᱸᱜᱼᱟ ᱵᱤᱨ ᱛᱮ᱾ ᱟᱫᱚ ᱵᱤᱨ ᱥᱮᱫ ᱠᱤᱱ ᱪᱟᱞᱟᱣ ᱮᱱᱟ᱾ ᱟᱫᱚ ᱪᱟᱞᱟᱣ ᱠᱟᱛᱮ ᱚᱸᱰᱮ ᱫᱚ ᱡᱟᱦᱮᱨ ᱛᱟᱦᱮᱸ ᱠᱟᱱᱟ᱾ ᱟᱫᱚ ᱚᱸᱰᱮ ᱡᱟᱦᱮᱨ ᱫᱚ ᱵᱟᱹᱠᱤᱱ ᱵᱟᱲᱟᱭ ᱠᱟᱱ ᱛᱟᱦᱮᱸ ᱚᱸᱰᱮ ᱡᱟᱦᱮᱨ ᱠᱟᱱᱟ ᱢᱮᱱᱛᱮ᱾ ᱟᱫᱚ ᱚᱸᱰᱮ ᱩᱱᱠᱤᱱ ᱠᱩᱭᱞᱟᱹ ᱠᱤᱱ ᱡᱮᱨᱮᱫ ᱮᱫ ᱛᱟᱦᱮᱸᱫ, ᱡᱮᱨᱮᱫ ᱮᱫ ᱛᱟᱦᱮᱸᱫ᱾ ᱟᱫᱚ ᱢᱟᱨᱥᱟᱞ ᱜᱮ ᱩᱱᱠᱤᱱ ᱥᱮᱸᱜᱮᱞ ᱡᱩᱞ ᱤᱭᱟᱹᱛᱮ ᱵᱟᱹᱠᱤᱱ ᱵᱩᱡᱮᱫ ᱛᱟᱦᱮᱸᱫ ᱟᱹᱭᱩᱵᱚᱜ ᱠᱟᱱᱟ ᱢᱮᱱᱛᱮ᱾ ᱩᱱᱠᱤᱱ ᱫᱚ ᱟᱹᱰᱤ ᱧᱤᱫᱟᱹᱭᱮᱱᱟ ᱚᱱᱠᱟ ᱜᱮ᱾ ᱟᱨ ᱧᱤᱫᱟᱹ ᱦᱟᱹᱵᱤᱡ ᱠᱤᱱ ᱛᱟᱦᱮᱸ ᱠᱟᱱᱛᱮ ᱩᱱᱠᱤᱱ ᱫᱚ ᱚᱸᱰᱮ ᱡᱟᱦᱮᱨ ᱮᱨᱟ ᱮᱱᱮᱡ ᱥᱮᱨᱮᱧ ᱠᱤᱱ ᱟᱸᱡᱚᱢ ᱠᱮᱫ ᱠᱷᱟᱡ ᱩᱱᱠᱤᱱ ᱫᱚᱠᱤᱱ ᱵᱚᱛᱚᱨᱮᱱᱟ᱾ ᱵᱚᱛᱚᱨᱮᱱ ᱛᱮᱠᱤᱱ ᱩᱱᱠᱤᱱ ᱫᱚ ᱢᱤᱫᱴᱮᱡ ᱫᱟᱨᱮ ᱰᱚᱸᱰᱷᱚᱨ ᱨᱮᱠᱤᱱ ᱵᱚᱞᱚᱭᱮᱱᱟ ᱟᱨ ᱠᱤᱱ ᱚᱸᱰᱮ ᱠᱤᱱ ᱠᱟᱡᱟᱠ ᱠᱤᱱ ᱵᱚᱛᱚᱨ ᱠᱟᱛᱮ ᱠᱤᱱ ᱵᱚᱛᱚᱨᱚᱜ ᱠᱟᱱ ᱛᱮᱠᱤᱱ ᱛᱷᱟᱨ ᱛᱷᱟᱨᱟᱜ ᱠᱟᱱᱟ᱾ ᱟᱨ ᱩᱱᱠᱤᱱ ᱵᱚᱛᱚᱨᱚᱜ ᱠᱟᱱ ᱛᱮᱠᱤᱱ ᱞᱟᱹᱴᱩᱭᱤᱡ ᱫᱚ ᱥᱟᱹᱱᱩᱭ ᱛᱟᱦᱮᱸ ᱠᱟᱱᱟ᱾ ᱟᱫᱚ ᱩᱱᱤ ᱥᱟᱹᱱᱩ ᱜᱮ ᱢᱮᱱᱫᱟ, "ᱛᱮᱦᱮᱧ ᱫᱚ ᱪᱟᱦᱮ ᱞᱟᱝ ᱜᱩᱡᱩᱜ, ᱪᱟᱦᱮ ᱞᱟᱝ ᱵᱟᱧᱪᱟᱜ, ᱛᱮᱦᱮᱧ ᱫᱚᱞᱟᱝ ᱨᱟᱹᱥᱠᱟᱹ ᱞᱮᱱ ᱜᱮ, ᱫᱮᱞᱟ ᱞᱟᱝ ᱪᱟᱞᱟᱣ ᱞᱮᱱ ᱜᱮ᱾" ᱟᱫᱚ ᱩᱱᱠᱤᱱ ᱠᱤᱱ ᱪᱟᱞᱟᱣᱮᱱ ᱠᱷᱟᱡ ᱠᱤᱱ, ᱟᱫᱚ ᱠᱚ ᱧᱮᱞ ᱠᱮᱫ ᱠᱤᱱ ᱠᱷᱟᱡ ᱩᱱᱠᱤᱱ ᱫᱚᱠᱚ ᱮᱢᱟᱜ ᱠᱤᱱᱟ᱾ ᱮᱢᱟᱜ ᱠᱤᱱ ᱠᱷᱟᱡ ᱠᱚ᱾ ᱛᱩᱢᱫᱟᱜ ᱠᱚ ᱮᱢᱟᱜ ᱠᱤᱱᱟ ᱥᱮ ᱵᱟᱝ? ᱛᱩᱢᱫᱟᱜ ᱠᱚ, ᱦᱮᱸ, ᱛᱩᱢᱫᱟᱜ ᱠᱚ ᱮᱢᱟᱜ ᱠᱤᱱᱟ᱾ ᱟᱨ ᱩᱱᱠᱤᱱ ᱫᱚᱠᱤᱱ ᱨᱩ ᱠᱮᱫᱟ ᱟᱨ ᱠᱤᱱ ᱨᱟᱹᱥᱠᱟᱹᱭᱮᱱᱟ᱾ ᱟᱫᱚ ᱞᱮᱸᱜᱟ ᱱᱟᱠᱷᱟ ᱫᱚ ᱚᱱᱟ ᱠᱩᱭᱞᱟᱹ ᱠᱤᱱ ᱦᱟᱹᱨᱮᱫ ᱛᱟᱦᱮᱸᱫ ᱛᱮ, ᱛᱤ ᱫᱚ ᱦᱮᱸᱫᱮ ᱜᱮ ᱛᱟᱦᱮᱸ ᱠᱟᱱ ᱛᱟᱹᱠᱤᱱᱟ᱾ ᱟᱫᱚ ᱚᱱᱟ ᱛᱩᱢᱫᱟᱜ ᱫᱚ ᱱᱚᱛᱮ ᱞᱮᱸᱜᱟ ᱱᱟᱠᱷᱟ ᱫᱚ ᱛᱩᱢᱫᱟᱜ ᱫᱚ ᱦᱮᱸᱫᱮᱭᱮᱱ ᱛᱮ ᱱᱮᱛᱟᱨ ᱦᱚᱸ ᱵᱚᱞᱮ ᱦᱮᱸᱫᱮ ᱜᱮ ᱢᱮᱱᱟᱜ ᱟᱠᱟᱫ ᱛᱟᱠᱚᱣᱟ᱾ ᱦᱮᱸᱫᱮ ᱜᱮ ᱢᱮᱱᱟᱜ ᱠᱟᱫᱟ᱾ ᱟᱨ ᱞᱟᱦᱟ ᱛᱮᱫᱚ ᱵᱟᱠᱷᱟᱡ ᱫᱚ ᱯᱩᱸᱰ ᱜᱮ ᱛᱟᱦᱮᱸ ᱠᱟᱱᱟ, ᱰᱷᱚᱞ ᱞᱮᱠᱟ, ᱚᱱᱟ ᱵᱚᱱ ᱧᱮᱞ ᱠᱟᱜ ᱜᱮᱭᱟ᱾ ᱞᱟᱦᱟ ᱫᱚ ᱯᱩᱸᱰ ᱜᱮ ᱛᱟᱦᱮᱸ ᱠᱟᱱᱟ᱾ ᱟᱨ ᱩᱱ ᱠᱷᱚᱡ ᱜᱮ ᱵᱟᱦᱟ ᱥᱚᱦᱨᱟᱭ ᱫᱚᱠᱚ ᱢᱟᱱᱟᱣ ᱟᱹᱜᱩᱭᱮᱫ ᱠᱟᱱᱟ᱾ ᱟᱨ ᱱᱤᱛᱚᱜ ᱦᱚᱸ ᱢᱟᱱᱟᱣ ᱦᱤᱡᱩᱜ ᱠᱟᱱ ᱟᱨ ᱱᱤᱛ ᱦᱚᱸ ᱵᱚ ᱢᱟᱱᱟᱣ ᱟᱹᱜᱩᱭᱮᱫ ᱠᱟᱱ ᱜᱮᱭᱟ᱾ ᱟᱫᱚ ᱱᱚᱣᱟ ᱨᱮᱭᱟᱜ ᱠᱩᱠᱞᱤ ᱫᱚ ᱱᱚᱸᱰᱮ ᱜᱮ ᱤᱧ ᱫᱚᱧ ᱞᱟᱹᱭᱮᱫ ᱛᱟᱵᱚᱱᱟ, ᱢᱩᱪᱟᱹᱫ ᱮᱱᱟ ᱱᱚᱣᱟ ᱠᱩᱠᱞᱤ ᱫᱚ᱾ ᱱᱚᱢᱵᱚᱨ ᱨᱮᱱᱟᱜ ᱛᱮᱞᱟ ᱨᱮᱱᱟᱜ ᱠᱩᱠᱞᱤ ᱯᱮ ᱟᱸᱡᱚᱢ ᱠᱮᱫ ᱛᱟᱵᱚᱱᱟ᱾ ᱱᱚᱜᱼᱚ ᱱᱚᱝᱠᱟ ᱦᱩᱭᱩᱜ ᱠᱟᱱᱟ, ᱛᱩᱢᱫᱟᱜ ᱫᱚ ᱪᱮᱫᱟᱜ ᱢᱤᱫ ᱱᱟᱠᱷᱟ ᱦᱮᱸᱫᱮ ᱛᱟᱦᱮᱸ ᱠᱟᱱᱟ ᱟᱨ ᱱᱚᱝᱠᱟ ᱛᱮᱜᱮ ᱦᱩᱭ ᱠᱟᱱᱟ᱾ ᱛᱚᱵᱮ ᱜᱟᱛᱮ ᱠᱚ, ᱟᱨᱦᱚᱸ ᱛᱚᱵᱮ 2 ᱱᱚᱢᱵᱚᱨ ᱨᱮᱱᱟᱜ ᱠᱩᱠᱞᱤ ᱫᱚ ᱦᱩᱭᱩᱜ ᱠᱟᱱᱟ, ᱠᱚᱲᱟ ᱵᱟᱯᱞᱟ ᱚᱠᱛᱮ ᱪᱮᱫᱟᱜ ᱞᱚᱝᱛᱟ ᱠᱚᱲᱟ ᱠᱚ ᱫᱚᱦᱚ ᱠᱚᱣᱟ? ᱛᱚᱵᱮ ᱱᱚᱣᱟ ᱨᱮᱱᱟᱜ ᱠᱩᱠᱞᱤ ᱫᱚ ᱤᱧ ᱜᱤᱧ ᱞᱟᱹᱭ ᱟᱵᱚᱱᱟ, ᱤᱧ ᱜᱮ ᱦᱚᱯᱱᱟ ᱥᱚᱨᱮᱱ, ᱟᱨ ᱱᱚᱣᱟ HM Soren YouTube channel ᱨᱮ ᱥᱟᱹᱜᱩᱱ ᱫᱟᱨᱟᱢᱮᱫ ᱯᱮᱭᱟ᱾ ᱛᱚᱵᱮ ᱜᱟᱛᱮ ᱠᱚ, ᱟᱸᱡᱚᱢ ᱯᱮ ᱫᱷᱮᱭᱟᱱ ᱛᱮ᱾ ᱡᱚᱠᱷᱚᱱ ᱵᱟᱯᱞᱟ ᱵᱚᱱ ᱮᱛᱚᱦᱚᱵᱟ, ᱛᱚ ᱞᱚᱝᱛᱟ ᱵᱚᱱ ᱫᱚᱦᱚᱭᱮᱫ ᱠᱚᱣᱟ᱾ ᱛᱚ ᱞᱟᱦᱟ ᱛᱮᱫᱚ ᱟᱹᱜᱤᱞ ᱦᱟᱯᱲᱟᱢ ᱠᱚ ᱞᱟᱹᱭ ᱛᱮᱜᱮ ᱤᱧ ᱦᱚᱧ ᱵᱟᱲᱟᱭᱟ᱾ ᱛᱚ ᱚᱱᱟ ᱫᱚ ᱦᱩᱭᱩᱜ ᱠᱟᱱᱟ, ᱡᱚᱠᱷᱚᱱ ᱵᱟᱠᱚ ᱫᱚᱦᱚᱭᱮᱫ ᱠᱚ ᱛᱟᱦᱮᱸᱜᱼᱟ ᱞᱚᱝᱛᱟ ᱫᱚ, ᱡᱚᱠᱷᱚᱱ ᱩᱱᱤ ᱡᱟᱶᱟᱭ ᱠᱚᱲᱟ ᱫᱟᱜ ᱥᱮᱫ ᱮ ᱪᱟᱞᱟᱣ ᱞᱮᱱᱟ, ᱛᱚ ᱚᱱᱛᱮ ᱨᱮᱜᱮ ᱫᱟᱜ ᱥᱮᱫ ᱮ ᱪᱟᱞᱟᱣᱮᱱ ᱠᱷᱟᱡ, ᱚᱱᱛᱮ ᱨᱮᱜᱮ ᱵᱚᱸᱜᱟ ᱠᱚᱲᱟᱭ ᱧᱟᱢ ᱠᱮᱫᱮᱭᱟ ᱟᱨ ᱚᱱᱠᱟᱣᱟᱭ ᱠᱟᱱᱟᱭ, "ᱱᱩᱭ ᱠᱩᱲᱤ ᱡᱟᱦᱟᱸᱭ ᱥᱟᱛᱮᱢ ᱵᱟᱯᱞᱟᱜ ᱠᱟᱱ, ᱩᱱᱤ ᱫᱚ ᱤᱧ ᱵᱟᱹᱦᱩ ᱠᱟᱱᱟᱭ, ᱟᱭᱢᱟ ᱫᱤᱱ ᱠᱷᱚᱱ ᱢᱮᱱᱟᱜ ᱞᱤᱧᱟ᱾" ᱛᱚ ᱚᱱᱠᱟᱭ ᱢᱮᱛᱟᱭ ᱠᱟᱱ ᱠᱷᱟᱡ ᱞᱟᱹᱲᱦᱟᱹᱭ ᱡᱷᱚᱜᱽᱲᱟᱭᱮᱱᱟ ᱠᱤᱱ᱾ ᱛᱚᱵᱮ ᱧᱮᱞ ᱠᱮᱫ ᱠᱤᱱᱟ ᱠᱚ, ᱚᱱᱛᱮ ᱨᱮᱠᱚ ᱛᱟᱦᱮᱸ ᱠᱟᱱᱟ ᱜᱟᱰᱟ ᱥᱮᱫ ᱨᱮ ᱦᱚᱲ ᱠᱚ, ᱟᱫᱚ ᱪᱮᱫᱟᱜ ᱠᱤᱱ ᱞᱟᱹᱲᱦᱟᱹᱭ ᱠᱟᱱᱟ? ᱟᱫᱚ ᱩᱱᱤ ᱡᱟᱶᱟᱭ ᱠᱚᱲᱟ ᱟᱥᱞᱤᱭᱤᱡ ᱫᱚ ᱢᱮᱱᱫᱟᱭ, "ᱱᱩᱭ ᱫᱚ ᱡᱟᱦᱟᱸᱭ ᱥᱟᱛᱮᱧ ᱵᱟᱯᱞᱟᱜ ᱠᱟᱱ, ᱩᱱᱤ ᱫᱚ ᱤᱧ ᱵᱟᱹᱦᱩ ᱠᱟᱱᱟᱭ᱾ ᱛᱚ ᱪᱚᱞᱚ ᱵᱚᱱ ᱯᱷᱟᱭᱥᱟᱞᱟᱭᱟ ᱚᱲᱟᱜ ᱨᱮᱜᱮ", ᱚᱱᱠᱟ ᱠᱮᱫᱟ ᱠᱚ ᱩᱱᱠᱩ ᱦᱚᱲ᱾ ᱛᱚ ᱪᱟᱞᱟᱣ ᱱᱟᱠᱚ, ᱪᱟᱞᱟᱣᱮᱱ ᱠᱷᱟᱡ ᱠᱚ ᱟᱫᱚ ᱠᱚ ᱢᱮᱛᱟᱜ ᱠᱚᱣᱟ ᱢᱟᱹᱡᱷᱤ ᱯᱟᱨᱟᱱᱤᱠ, ᱡᱚᱜᱽ ᱢᱟᱹᱡᱷᱤ᱾ ᱛᱚ ᱚᱱᱟ ᱪᱟᱞᱟᱣᱮᱱ ᱠᱷᱟᱡ ᱠᱚ ᱟᱫᱚ ᱠᱚ ᱫᱩᱲᱩᱵ ᱠᱮᱫ ᱠᱤᱱᱟ ᱵᱟᱱᱟ ᱦᱚᱲ᱾ ᱟᱨ ᱩᱱᱤ ᱵᱚᱸᱜᱟ ᱠᱚᱲᱟ ᱠᱚ ᱠᱩᱞᱤᱭᱮᱫᱮ ᱠᱟᱱᱟ, "ᱱᱩᱭ ᱡᱟᱦᱟᱸᱭ ᱵᱟᱯᱞᱟᱜ ᱠᱟᱱ ᱱᱩᱭᱴᱟᱜ ᱛᱚ ᱟᱢ ᱵᱟᱹᱦᱩ ᱠᱟᱱ ᱜᱮᱭᱟ?" ᱟᱨ ᱩᱱᱠᱤᱱ ᱫᱚ ᱢᱤᱫ ᱜᱮᱠᱤᱱ ᱧᱮᱞᱚᱜ ᱠᱟᱱᱟ, ᱵᱚᱞᱮ ᱵᱟᱢ ᱵᱩᱡᱷᱟᱹᱣ ᱫᱟᱲᱮ ᱠᱟᱱᱟ ᱚᱠᱚᱭᱴᱟᱜ ᱵᱚᱸᱜᱟ ᱠᱚᱲᱟ ᱠᱟᱱᱟᱭ ᱟᱨ ᱚᱠᱚᱭᱴᱟᱜ ᱵᱚᱞᱮ ᱟᱥᱞᱤ ᱡᱟᱶᱟᱭ ᱠᱚᱲᱟ ᱠᱟᱱᱟᱭ᱾ ᱛᱚᱵᱮ ᱚᱱᱠᱟ ᱜᱮ᱾ ᱛᱚᱵᱮ ᱩᱱᱠᱤᱱ ᱪᱮᱫ ᱠᱚ ᱪᱤᱠᱟᱹ ᱠᱮᱫᱟ, ᱡᱟᱦᱟᱸ ᱫᱚ ᱚᱱᱮ ᱥᱟᱹᱜᱩᱱ ᱴᱷᱤᱞᱤ ᱵᱚᱱ ᱫᱚᱦᱚᱭᱮᱫ ᱠᱟᱱ, ᱚᱱᱟ ᱫᱟᱜ ᱵᱟᱯᱞᱟ ᱥᱚᱢᱚᱭ ᱪᱮᱫ ᱤᱭᱟᱹ ᱠᱚ ᱫᱤᱯᱤᱞ ᱤᱫᱤ, ᱪᱤᱛᱨᱤ ᱠᱩᱲᱤ, ᱛᱚ ᱚᱱᱟ ᱫᱚ ᱪᱤᱠᱟ ᱞᱟᱹᱜᱤᱫ ᱠᱚ ᱫᱚᱦᱚᱭᱮᱫᱟ? ᱚᱱᱟ ᱫᱚ ᱦᱚᱸᱜᱼᱚ ᱱᱤᱭᱟᱹ ᱠᱷᱟᱹᱛᱤᱨ ᱛᱮᱠᱚ ᱫᱚᱦᱚᱭᱮᱫᱟ, ᱡᱟᱦᱟᱸ ᱫᱚ ᱚᱱᱟ ᱪᱤᱛᱨᱤ ᱴᱷᱤᱞᱤ ᱨᱮ ᱩᱱᱤ ᱵᱚᱸᱜᱟ ᱠᱚᱲᱟ ᱫᱚᱠᱚ ᱵᱚᱞᱚ ᱦᱚᱪᱚ ᱠᱮᱫᱮᱭᱟ᱾ ᱢᱮᱛᱟᱣ ᱫᱮᱭᱟᱠᱚ, ᱟᱢ ᱱᱚᱣᱟ ᱡᱟᱦᱟᱸᱭᱴᱟᱜ ᱜᱮᱵᱮᱱ ᱵᱚᱞᱚᱜᱼᱟ ᱱᱚᱣᱟ ᱪᱤᱛᱨᱤ ᱴᱷᱤᱞᱤ ᱨᱮ, ᱛᱚ ᱩᱱᱤ ᱨᱮᱱ ᱜᱮ ᱵᱟᱹᱦᱩ ᱠᱟᱱᱟᱭ ᱟᱨ ᱩᱱᱤ ᱜᱮ᱾ ᱛᱚᱵᱮ ᱚᱱᱟ ᱠᱷᱟᱹᱛᱤᱨ ᱛᱮ ᱱᱤᱭᱟᱹ ᱪᱤᱛᱨᱤ ᱴᱷᱤᱞᱤ ᱠᱚ ᱫᱚᱦᱚᱭᱟ ᱟᱨ ᱚᱱᱟ ᱠᱷᱟᱹᱛᱤᱨ ᱛᱮ ᱞᱚᱝᱛᱟ ᱦᱚᱸᱠᱚ ᱫᱚᱦᱚ ᱠᱚᱣᱟ᱾ ᱟᱨ ᱚᱱᱟ ᱨᱮ ᱵᱚᱞᱚᱭᱮᱱᱟᱭ ᱩᱱᱤ ᱵᱚᱸᱜᱟ ᱠᱚᱲᱟ, ᱛᱚ ᱵᱚᱞᱚᱭᱮᱱ ᱠᱷᱟᱡ ᱛᱮᱱ ᱠᱮᱫᱮᱭᱟᱠᱚ, ᱛᱮᱱ ᱠᱮᱫᱮ ᱠᱚ ᱵᱩᱡᱷᱟᱹᱣ ᱠᱮᱫᱟ᱾ ᱛᱚ ᱩᱱᱤ ᱫᱚ, ᱱᱩᱭ ᱫᱚ ᱵᱚᱸᱜᱟ ᱠᱚᱲᱟ ᱠᱟᱱᱟ ᱟᱨ ᱦᱟᱹᱱᱤ ᱫᱚ ᱟᱹᱥᱞᱤ᱾ ᱟᱹᱥᱞᱤ ᱫᱚ ᱡᱟᱦᱟᱸ ᱫᱚ, ᱟᱪᱪᱷᱟ, ᱟᱹᱞᱤᱧ ᱜᱮ ᱢᱮᱱᱟᱜ ᱞᱤᱧᱟ, ᱱᱩᱭ ᱵᱚᱞᱮ, ᱱᱩᱭ ᱦᱚᱸ ᱢᱤᱫᱴᱮᱡ ᱤᱭᱟᱹ ᱠᱟᱱᱟᱭ, ᱵᱚᱸᱜᱟ ᱠᱚᱲᱟ ᱱᱩᱭ ᱜᱮ᱾ ᱛᱚ ᱱᱩᱭ ᱢᱟ ᱵᱚᱞᱚ ᱜᱚᱫᱚᱜᱼᱟ ᱴᱷᱤᱞᱤ ᱨᱮ ᱟᱨ ᱤᱧ ᱢᱟ ᱵᱟᱹᱧ ᱵᱚᱞᱚ ᱜᱚᱫᱚᱜ᱾ ᱛᱚᱵᱮ ᱚᱱᱮ ᱚᱱᱠᱟ ᱜᱮ ᱦᱩᱭᱱᱟ᱾ ᱟᱨ ᱵᱚᱞᱚ ᱞᱮᱱᱠᱷᱟᱡ ᱠᱚ ᱵᱩᱡᱷᱟᱹᱣ ᱠᱮᱫᱟ ᱟᱹᱛᱩ ᱦᱚᱲ, ᱱᱩᱭ ᱫᱚ ᱟᱹᱥᱞᱤᱭᱤᱡ ᱠᱟᱱᱟᱭ᱾ ᱟᱨ ᱢᱤᱫ ᱜᱮᱠᱤᱱ ᱧᱮᱞᱚᱜ ᱠᱟᱱᱟ᱾ ᱱᱤᱭᱟᱹ ᱜᱮ 2 ᱱᱚᱢᱵᱚᱨ ᱨᱮᱱᱟᱜ ᱮᱱᱥᱟᱨ ᱫᱚ ᱦᱩᱭᱱᱟ᱾ ᱟᱨ ᱛᱮᱥᱟᱨ ᱱᱚᱢᱵᱚᱨ ᱨᱮᱱᱟᱜ ᱫᱚ ᱦᱩᱭᱩᱜ ᱠᱟᱱᱟ, ᱥᱚᱨᱦᱟᱭ ᱨᱮ ᱩᱢ ᱦᱤᱞᱳᱜ ᱫᱚ ᱜᱚᱴ ᱴᱟᱺᱰᱤ ᱨᱮ ᱪᱮᱫᱟᱜ ᱵᱤᱞᱤ ᱜᱟᱹᱭ ᱰᱟᱝᱨᱟ ᱠᱚ ᱞᱮᱵᱮᱫ ᱦᱚᱪᱚ ᱠᱚᱣᱟ? ᱛᱚᱵᱮ ᱜᱟᱛᱮ ᱠᱚ, ᱟᱵᱚ ᱥᱚᱨᱦᱟᱭᱚᱜ ᱠᱟᱱ ᱜᱮᱭᱟ ᱵᱚᱱ ᱜᱚᱴᱟ, ᱡᱚᱠᱷᱚᱱ ᱯᱩᱥ ᱪᱟᱸᱫᱳ ᱠᱷᱚᱱ ᱵᱚᱱ ᱥᱚᱨᱦᱟᱭᱚᱜ ᱠᱟᱱᱟ᱾ ᱟᱵᱚ ᱡᱷᱟᱲᱠᱷᱚᱸᱰ ᱨᱮᱢᱟ ᱮᱱᱛᱮᱫ 9 ᱛᱟᱹᱨᱤᱠᱷ ᱠᱷᱚᱱ, 9 ᱡᱟᱱᱩᱣᱟᱨᱤ ᱠᱷᱚᱱ ᱥᱴᱟᱨᱴᱚᱜ ᱠᱟᱱᱟ, 9 ᱡᱟᱱᱩᱣᱟᱨᱤ ᱠᱷᱚᱱ᱾ ᱛᱚᱵᱮ ᱯᱨᱚᱛᱷᱚᱢ ᱨᱮ ᱡᱟᱦᱟᱸ ᱯᱮ ᱫᱷᱮᱭᱟᱱ ᱠᱟᱜ ᱠᱷᱟᱡ ᱵᱤᱞᱤ ᱠᱚ ᱞᱮᱵᱮᱫ ᱦᱚᱪᱚ ᱠᱚᱣᱟ᱾ ᱱᱮᱛᱟᱨ ᱦᱚᱸ ᱞᱮᱵᱮᱫ ᱦᱚᱪᱚ ᱦᱩᱭᱩᱜ ᱠᱟᱱ ᱜᱮᱭᱟ, ᱞᱮᱠᱤᱱ ᱟᱵᱚ ᱥᱚᱨᱦᱟᱭ ᱥᱚᱢᱚᱭ ᱵᱚᱱ ᱞᱮᱵᱮᱫ ᱦᱚᱪᱚᱭᱮᱫ ᱠᱚᱜᱮᱭᱟ ᱵᱤᱞᱤ᱾ ᱛᱚ ᱜᱟᱛᱮ ᱠᱚ, ᱱᱚᱣᱟ ᱫᱚ ᱚᱱᱟ ᱢᱤᱫᱴᱮᱱ ᱥᱚᱨᱦᱟᱭ ᱵᱚᱞᱮ ᱥᱟᱹᱜᱩᱱᱟ ᱥᱮ ᱵᱟᱝ ᱥᱟᱹᱜᱩᱱᱟ, ᱚᱱᱟ ᱛᱮᱠᱚ ᱞᱮᱵᱮᱫ ᱦᱚᱪᱚ ᱠᱚᱣᱟ᱾ ᱥᱮᱫᱟᱭ ᱠᱷᱚᱡ ᱵᱚᱞᱮ ᱞᱮᱵᱮᱫ ᱦᱚᱪᱚ ᱟᱹᱜᱩᱭᱮᱫ ᱠᱚᱣᱟ ᱠᱚ ᱱᱤᱛᱚᱜ ᱦᱚᱸ᱾ ᱛᱚ ᱟᱨ ᱡᱟᱦᱟᱸ ᱵᱟᱝ ᱥᱟᱹᱜᱩᱱ ᱛᱟᱦᱮᱱ ᱠᱷᱟᱡ, ᱚᱱᱟ ᱠᱩᱪ ᱦᱩᱭ ᱫᱟᱲᱮᱭᱟᱜᱼᱟ, ᱜᱷᱚᱴᱱᱟ ᱦᱩᱭ ᱫᱟᱲᱮᱭᱟᱜᱼᱟ ᱟᱛᱳ ᱯᱟᱲᱟ ᱨᱮ, ᱚᱱᱮ ᱚᱱᱟ ᱠᱷᱟᱹᱛᱤᱨ ᱛᱮ᱾ ᱟᱨ ᱱᱟᱭᱠᱮ ᱦᱚᱸ ᱚᱱᱟᱛᱮ ᱟᱹᱰᱤ ᱩᱯᱟᱹᱥ ᱠᱟᱛᱮ ᱠᱚ ᱯᱩᱡᱟᱹᱭᱟ ᱟᱨ ᱠᱮᱴᱮᱡ ᱛᱮᱠᱚ ᱯᱩᱡᱟᱹᱭᱟ᱾ 5 ᱫᱤᱱ ᱡᱷᱩᱢᱩᱨ ᱡᱷᱩᱢᱩᱨ ᱱᱟᱭ ᱜᱚ ᱟᱞᱚᱢ ᱢᱟᱱᱟᱭᱤᱧᱟ, ᱚᱱᱮ ᱠᱚ ᱥᱮᱨᱮᱧ ᱠᱟᱜ ᱞᱮᱠᱟ᱾ ᱛᱚ ᱚᱱᱠᱟ ᱞᱮᱠᱟ ᱜᱮ᱾ ᱛᱚ 3 ᱱᱚᱢᱵᱚᱨ ᱨᱮᱱᱟᱜ ᱜᱮ ᱱᱤᱭᱟᱹ ᱜᱮ ᱮᱱᱥᱟᱨ ᱦᱩᱭᱱᱟ᱾ ᱛᱚ ᱭᱟᱱᱤ ᱠᱤ 4 ᱱᱚᱢᱵᱚᱨ ᱨᱮᱱᱟᱜ ᱠᱩᱠᱞᱤ ᱨᱮᱱᱟᱜ ᱛᱮᱞᱟ ᱫᱚ ᱦᱩᱭᱩᱜ ᱠᱟᱱᱟ, ᱢᱟᱹᱡᱷᱤ ᱛᱷᱟᱱ ᱨᱮ ᱪᱮᱫᱟᱜ ᱥᱟᱨᱡᱚᱢ ᱠᱷᱩᱱᱴᱤ ᱠᱚ ᱵᱤᱫ ᱠᱟᱜᱼᱟ? ᱵᱤᱫ ᱠᱟᱜᱼᱟ᱾ ᱧᱮᱞ ᱠᱟᱜ ᱜᱮᱵᱚᱱ ᱟᱛᱳ ᱯᱟᱲᱟ ᱨᱮ ᱥᱟᱨᱡᱚᱢ ᱜᱚᱱᱴᱷᱮ ᱠᱚ ᱵᱤᱫ ᱠᱟᱜᱼᱟ, ᱦᱮᱸ ᱥᱮ ᱵᱟᱝ? ᱛᱚ ᱚᱱᱟ ᱫᱚ ᱪᱮᱫᱟᱜ ᱠᱚ ᱵᱤᱫ ᱠᱟᱜᱼᱟ? ᱚᱱᱟ ᱨᱮᱱᱟᱜ ᱛᱮᱞᱟ ᱫᱚ ᱦᱩᱭᱩᱜ ᱠᱟᱱ ᱛᱟᱵᱚᱱᱟ, ᱡᱚᱠᱷᱚᱱ ᱟᱵᱚᱨᱮᱱ ᱥᱤᱫᱩ ᱠᱟᱹᱱᱦᱩ ᱩᱱᱠᱤᱱ ᱠᱤᱱ ᱢᱤᱴᱤᱝ ᱮᱫ ᱠᱟᱱ ᱛᱟᱦᱮᱸᱱᱟ, ᱡᱚᱠᱷᱚᱱ ᱩᱱᱠᱩ ᱠᱚ ᱦᱮᱡ ᱞᱮᱱᱟ ᱤᱝᱨᱮᱡᱽ, ᱩᱱ ᱥᱚᱢᱚᱭ ᱠᱚ ᱢᱤᱴᱤᱝ ᱮᱫ ᱠᱟᱱ ᱛᱟᱦᱮᱸᱱᱟ ᱡᱟᱦᱟᱸ ᱡᱟᱦᱮᱨ ᱨᱮ᱾ ᱛᱚ ᱩᱱᱠᱤᱱ ᱫᱟᱬᱟ ᱫᱟᱬᱟ ᱛᱮ ᱠᱚ ᱞᱟᱸᱜᱟᱜ ᱠᱟᱱ ᱛᱟᱦᱮᱸᱱᱟ, ᱟᱨ ᱩᱱᱠᱤᱱ ᱞᱟᱸᱜᱟᱜ ᱠᱟᱱ ᱛᱟᱦᱮᱸᱫ ᱠᱤᱱ, ᱟᱫᱚ ᱠᱚ ᱢᱤᱴᱤᱝ ᱮᱫ ᱠᱚ ᱛᱟᱦᱮᱸᱜᱼᱟ᱾ ᱢᱤᱴᱤᱝ ᱠᱟᱛᱮᱫ ᱫᱚ ᱩᱱᱠᱤᱱ ᱠᱤᱱ ᱞᱟᱸᱜᱟᱣᱮᱱ ᱠᱷᱟᱡ ᱫᱚ ᱪᱮᱫ, ᱫᱩᱲᱩᱵ ᱢᱟ ᱟᱹᱰᱤ ᱜᱷᱟᱹᱲᱤᱡ ᱵᱟᱢ ᱫᱩᱲᱩᱵ ᱫᱟᱲᱮᱭᱟᱜᱼᱟ᱾ ᱚᱱᱟ ᱴᱮᱸᱰᱟᱨ ᱞᱟᱹᱜᱤᱫ ᱚᱱᱟ ᱢᱟᱹᱡᱷᱤ ᱛᱷᱟᱱ ᱨᱮᱠᱚ ᱚᱱᱠᱟ ᱠᱚ ᱵᱮᱱᱟᱣ ᱟᱠᱟᱫ ᱛᱟᱦᱮᱸᱜᱼᱟ, ᱩᱱᱠᱩ ᱦᱚᱸ ᱢᱟᱹᱡᱷᱤ ᱛᱷᱟᱱ᱾ ᱛᱚ ᱚᱱᱟ ᱛᱷᱟᱱ ᱠᱚ ᱵᱮᱱᱟᱣ ᱟᱠᱟᱫ ᱛᱟᱦᱮᱸᱜᱼᱟ, ᱚᱸᱰᱮ ᱫᱚ ᱡᱟᱦᱟᱸᱭ ᱵᱤᱪᱟᱹᱨᱟᱭ ᱩᱱᱠᱩ ᱠᱚ ᱫᱩᱲᱩᱵ ᱫᱟᱲᱮᱭᱟᱜ ᱠᱟᱱ᱾ ᱟᱨ ᱱᱮᱛᱟᱨ ᱢᱟ ᱟᱵᱚ ᱢᱟᱵᱚᱱ ᱯᱩᱡᱟᱹᱭᱮᱫ ᱠᱟᱱ, ᱥᱮ ᱚᱱᱟ ᱨᱮᱵᱚᱱ ᱫᱮᱡ ᱠᱟᱛᱮ ᱵᱚᱱ ᱯᱩᱡᱟᱹᱭᱮᱫᱟ, ᱞᱮᱠᱤᱱ ᱚᱱᱟ ᱫᱚ ᱛᱟᱦᱮᱸ ᱠᱟᱱᱟ, ᱚᱱᱟ ᱫᱚ ᱛᱟᱦᱮᱸ ᱠᱟᱱᱟ ᱡᱤᱨᱟᱹᱜ ᱞᱟᱹᱜᱤᱫ᱾ ᱛᱚ ᱟᱨ ᱚᱱᱟ ᱠᱷᱟᱹᱛᱤᱨ ᱛᱮ ᱥᱟᱨᱡᱚᱢ ᱜᱚᱱᱴᱷᱮ ᱯᱷᱩᱨᱩᱜ ᱠᱚ ᱵᱤᱫ ᱠᱟᱜᱼᱟ ᱞᱟᱹᱴᱩ ᱞᱟᱹᱴᱩ᱾ ᱛᱚ ᱱᱚᱣᱟ ᱜᱮ 4 ᱱᱚᱢᱵᱚᱨ ᱨᱮᱱᱟᱜ ᱠᱩᱠᱞᱤ ᱨᱮᱱᱟᱜ ᱛᱮᱞᱟ ᱫᱚ ᱦᱩᱭᱩᱜ ᱠᱟᱱ ᱛᱟᱵᱚᱱᱟ᱾ ᱟᱨ 5 ᱱᱚᱢᱵᱚᱨ ᱨᱮᱱᱟᱜ ᱫᱚ ᱦᱩᱭᱩᱜ ᱠᱟᱱ ᱛᱟᱵᱚᱱᱟ, ᱚᱲᱟᱜ ᱵᱚᱸᱜᱟ ᱫᱚ ᱚᱠᱚᱭ ᱵᱚᱱ ᱢᱮᱛᱟ ᱠᱚ ᱠᱟᱱᱟ ᱜᱟᱛᱮ ᱠᱚ? ᱛᱚ ᱱᱚᱣᱟ ᱯᱮ ᱵᱟᱲᱟᱭᱟ? ᱛᱚ ᱚᱱᱟ ᱵᱷᱤᱰᱤᱭᱳ ᱨᱮᱦᱚᱸᱧ ᱠᱩᱞᱤ ᱞᱮᱫ ᱯᱮ ᱜᱮᱭᱟ, ᱟᱨ ᱚᱱᱟ ᱦᱚᱸ ᱯᱨᱟᱭᱤᱡᱽ ᱥᱟᱶᱛᱮ ᱟᱯᱮ ᱯᱚᱭᱥᱟᱧ ᱮᱢ ᱠᱮᱯᱮᱭᱟ, ᱢᱮᱱᱠᱷᱟᱱ ᱚᱱᱟ ᱦᱚᱸ ᱠᱚᱢᱮᱱᱴ ᱦᱚᱸ ᱵᱟᱯᱮ ᱠᱚᱢᱮᱱᱴ ᱞᱮᱫ ᱛᱟᱵᱚᱱᱟ᱾ ᱵᱟᱯᱮ ᱞᱟᱹᱭ ᱫᱟᱲᱮᱭᱟᱜ ᱛᱟᱵᱚᱱᱟ᱾ ᱦᱮᱸ, ᱛᱚ ᱚᱱᱟ ᱠᱷᱟᱹᱛᱤᱨ ᱛᱮ ᱤᱧ ᱜᱮ ᱠᱩᱠᱞᱤ ᱨᱮᱱᱟᱜ ᱛᱮᱞᱟ ᱮᱢ ᱦᱩᱭᱩᱜ ᱠᱟᱱ ᱛᱤᱧᱟᱹ᱾ ᱛᱚ ᱪᱮᱫᱟᱜ ᱤᱧ ᱦᱚᱸᱧ ᱢᱮᱱ ᱠᱟᱜ ᱜᱮᱭᱟ ᱵᱷᱤᱰᱤᱭᱳ ᱨᱮ, ᱠᱩᱠᱞᱤ ᱫᱚ 30 ᱛᱟᱹᱨᱤᱠᱷ, ᱭᱟᱱᱤ ᱠᱤ 30 ᱚᱠᱴᱳᱵᱚᱨ ᱵᱟᱫᱽ ᱜᱤᱧ ᱞᱟᱹᱭ ᱯᱮᱭᱟ ᱦᱟᱸᱜ, ᱚᱱᱟᱧ ᱢᱮᱱ ᱠᱟᱜ ᱜᱮᱭᱟ ᱚᱱᱟ ᱵᱷᱤᱰᱤᱭᱳ ᱨᱮᱦᱚᱸ᱾ ᱛᱚ ᱚᱱᱟ ᱨᱮᱱᱟᱜ ᱚᱲᱟᱜ ᱵᱚᱸᱜᱟ ᱫᱚ ᱚᱠᱚᱭ ᱵᱚᱱ ᱢᱮᱛᱟ ᱠᱚ ᱠᱟᱱᱟ? ᱚᱲᱟᱜ ᱵᱚᱸᱜᱟ ᱫᱚ ᱵᱟᱹᱱᱤᱡᱽ ᱠᱟᱛᱮ ᱨᱟᱡᱟᱱ ᱵᱷᱟᱡᱟᱱ ᱠᱟᱛᱮ ᱵᱚᱱ ᱟᱹᱜᱩᱭᱮᱫ ᱠᱚᱣᱟ, ᱡᱟᱦᱟᱸ ᱫᱚ ᱟᱵᱚᱨᱮᱱ ᱵᱟᱹᱦᱩ ᱠᱩᱲᱤ, ᱡᱟᱦᱟᱸᱭ ᱵᱟᱹᱦᱩ ᱠᱩᱲᱤ ᱠᱚᱠᱚ ᱢᱮᱛᱟ ᱠᱚ ᱠᱟᱱᱟ ᱚᱲᱟᱜ ᱵᱚᱸᱜᱟ ᱫᱚ᱾ ᱟᱨ ᱱᱤᱭᱟᱹ ᱜᱮ ᱛᱟᱦᱮᱸ ᱠᱟᱱᱟ ᱥᱤᱢᱯᱚᱞ ᱠᱚᱥᱪᱮᱱ ᱫᱚ᱾ ᱟᱨ ᱡᱚᱛᱚ ᱜᱮ ᱦᱟᱨᱰ ᱦᱟᱨᱰ ᱜᱮ ᱛᱟᱦᱮᱸ ᱠᱟᱱᱟ, ᱢᱮᱱᱠᱷᱟᱱ ᱵᱟᱯᱮ ᱞᱟᱹᱭ ᱫᱟᱲᱮᱭᱟᱫᱟ᱾ ᱦᱳᱣᱟᱴᱥᱮᱯ ᱱᱚᱢᱵᱚᱨ ᱦᱚᱸᱧ ᱮᱢ ᱞᱮᱫᱟ ᱡᱚᱛᱚ ᱦᱚᱸ᱾ ᱛᱚ ᱟᱨ ᱚᱱᱟ ᱡᱟᱦᱟᱸ ᱯᱨᱟᱭᱤᱡᱽ ᱤᱧ ᱮᱢᱮᱫ ᱠᱟᱱ, ᱚᱱᱟ ᱫᱚᱯᱮ ᱯᱟᱹᱨᱥᱩᱨ ᱮᱱᱟ᱾ ᱜᱟᱛᱮ ᱠᱚ, ᱱᱤᱭᱟᱹ ᱜᱮ ᱠᱚᱥᱪᱮᱱ 5 ᱫᱷᱟᱹᱵᱤᱡ ᱫᱚ, 1 ᱠᱷᱚᱡ 5 ᱫᱷᱟᱹᱵᱤᱡ ᱨᱮᱱᱟᱜ ᱠᱩᱠᱞᱤ ᱥᱮ ᱠᱩᱠᱞᱤ ᱨᱮᱱᱟᱜ ᱛᱮᱞᱟ ᱫᱚᱵᱚᱱ ᱞᱟᱹᱭ ᱠᱮᱫᱟ᱾ ᱛᱚᱵᱮ ᱜᱟᱛᱮ ᱠᱚ, ᱟᱨ ᱪᱮᱫ ᱞᱤᱧ ᱢᱮᱱᱟ, ᱱᱤᱭᱟᱹ ᱠᱩᱠᱞᱤ ᱢᱟ ᱱᱤᱱᱟᱹᱜ ᱫᱷᱟᱹᱨᱤᱡ ᱜᱮ ᱢᱮᱱᱟᱜ ᱠᱟᱜ᱾ ᱟᱨ ᱟᱵᱟᱨ ᱡᱩᱫᱤ ᱟᱯᱮ ᱠᱩᱠᱞᱤ ᱯᱮ ᱠᱷᱚᱡᱚᱜ ᱠᱷᱟᱡ, ᱟᱹᱞᱤᱧᱟᱜ ᱞᱤᱝᱠ ᱤᱧ ᱮᱢ ᱠᱟᱜᱼᱟ ᱱᱤᱭᱟᱹ ᱵᱷᱤᱰᱤᱭᱳ ᱨᱮ ᱰᱤᱥᱠᱨᱤᱯᱥᱚᱱ ᱨᱮ, ᱚᱱᱟ ᱦᱚᱸᱯᱮ ᱧᱮᱞ ᱫᱟᱲᱮᱭᱟᱜᱼᱟ᱾ ᱟᱨ ᱚᱸᱰᱮ ᱢᱳᱵᱟᱭᱤᱞ ᱱᱚᱢᱵᱚᱨ ᱢᱮᱱᱟᱜ ᱠᱟᱫᱟ᱾ ᱟᱨ ᱚᱸᱰᱮ ᱯᱮ ᱯᱷᱳᱱ ᱠᱟᱛᱮ ᱦᱚᱸᱯᱮ ᱠᱩᱞᱤ ᱫᱟᱲᱮ ᱞᱤᱧᱟ ᱥᱮ ᱦᱳᱣᱟᱴᱥᱮᱯ ᱛᱮᱦᱚᱸ᱾ ᱟᱨ ᱱᱚᱣᱟ ᱵᱷᱤᱰᱤᱭᱳ ᱵᱮᱱᱟᱣ ᱵᱮᱱ ᱫᱟ ᱥᱮ ᱱᱚᱣᱟ ᱵᱷᱤᱰᱤᱭᱳ ᱵᱮᱱᱟᱣ ᱵᱮᱱ ᱵᱟᱹᱵᱩ, ᱚᱱᱠᱟ ᱠᱟᱛᱮ᱾ ᱛᱚᱵᱮ ᱜᱟᱛᱮ ᱠᱚ, ᱥᱮ ᱠᱚᱢᱮᱱᱴ ᱨᱮᱯᱮ ᱠᱚᱢᱮᱱᱴ ᱨᱮᱯᱮ ᱮᱢ ᱫᱟᱲᱮᱭᱟᱜ ᱜᱮᱭᱟ᱾ ᱟᱨ ᱞᱤᱧ ᱮᱢᱟᱯᱮ ᱜᱮᱭᱟ ᱠᱩᱠᱞᱤ, ᱞᱤᱧ ᱠᱩᱞᱤ ᱯᱮᱭᱟ ᱟᱨ ᱠᱩᱠᱞᱤ ᱨᱮᱱᱟᱜ ᱡᱚᱵᱟᱵ ᱦᱚᱸᱞᱤᱧ ᱮᱢᱚᱜᱼᱟ᱾ ᱛᱚᱵᱮ ᱜᱟᱛᱮ ᱠᱚ, ᱱᱚᱜᱼᱚᱭ ᱠᱩᱠᱞᱤ ᱞᱤᱧ ᱞᱟᱹᱭ ᱠᱮᱫ, ᱛᱚ ᱱᱚᱣᱟ ᱨᱮ ᱡᱟᱦᱟᱱᱟᱜ ᱜᱟᱹᱞᱛᱤ ᱢᱮᱱᱟᱜ ᱠᱟᱜ ᱠᱷᱟᱡ ᱥᱮ ᱢᱤᱥᱴᱮᱠ ᱢᱮᱱᱟᱜ ᱠᱟᱜ ᱠᱷᱟᱡ, ᱟᱹᱭᱠᱟᱹ ᱠᱟᱹᱞᱤᱧ ᱯᱮ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱡ, ᱞᱟᱭᱤᱠ ᱠᱟᱛᱟ ᱞᱤᱧ ᱯᱮ ᱟᱨ ᱪᱮᱱᱮᱞ ᱥᱟᱵᱥᱠᱨᱟᱭᱤᱵ ᱛᱟᱹᱞᱤᱧ ᱯᱮ ᱟᱨ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱠᱩᱠᱞᱤ ᱯᱮ ᱧᱟᱢ ᱠᱷᱟᱡ ᱛᱚ ᱠᱚᱢᱮᱱᱴ ᱛᱟᱵᱚᱱ ᱯᱮ᱾ ᱟᱨᱦᱚᱸ ᱱᱚᱝᱠᱟᱱᱟᱜ ᱢᱚᱡᱽ ᱢᱚᱡᱽ ᱠᱩᱠᱞᱤ ᱥᱟᱱᱛᱟᱞ ᱥᱚᱢᱟᱡᱽ ᱨᱮᱱᱟᱜ ᱞᱤᱧ ᱟᱹᱜᱩᱭᱟ᱾ ᱜᱟᱛᱮ ᱠᱚ, ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱥᱟᱱᱟᱢ ᱠᱚ ᱡᱚᱦᱟᱨ, ᱵᱟᱱᱫᱮ ᱢᱟᱛᱚᱨᱚᱢ᱾